ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱡᱟᱣ ᱞᱮᱠᱟᱜᱮ ᱡᱟᱦᱟᱸ ᱪᱮ ᱯᱷᱩᱴᱵᱚᱞ ᱮᱱᱮᱡ ᱴᱟᱭ ᱥᱤᱴ ᱯᱤᱠᱪᱟᱨ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱚᱱᱟ ᱦᱚᱸ ᱟᱹᱰᱤ ᱧᱩᱛᱩᱢᱟᱱ ᱡᱟᱭᱜᱟ ᱨᱮᱱᱟᱜ, ᱟᱸᱡᱚᱢ ᱟᱠᱟᱫ ᱜᱮᱭᱟ ᱯᱮ, ᱵᱟᱲᱟ ᱟᱥᱛᱤ, ᱡᱟᱦᱟᱸ ᱪᱮ ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱟᱨ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱛᱟᱵᱚᱱ ᱢᱮᱱᱟᱜ ᱟᱠᱟᱫ, ᱟᱹᱰᱤ ᱥᱩᱨ ᱫᱤᱱ ᱨᱮᱜᱮ ᱱᱟᱜ ᱢᱮᱱᱟᱜ ᱟᱠᱟᱫᱼᱟ᱾ ᱛᱚ ᱞᱟᱹᱭ ᱟᱵᱚᱱ ᱠᱟᱹᱱᱟᱹᱧ ᱛᱤᱱᱟᱹᱜ ᱛᱟᱹᱨᱤᱠᱷ ᱯᱟᱲᱟᱜ ᱠᱟᱱᱟ, ᱥᱟᱶᱛᱮ ᱛᱤᱱᱟᱹᱜ ᱴᱤ ᱴᱤᱢ ᱱᱟᱜ ᱠᱚ ᱥᱮᱞᱮᱫ ᱟᱠᱟᱱᱟ ᱟᱨ ᱚᱠᱚᱭ ᱚᱠᱚᱭ ᱴᱤᱢ ᱠᱚᱣᱟᱜ ᱚᱠᱟ ᱦᱤᱞᱳᱜ ᱮᱱᱮᱡ ᱢᱮᱱᱟᱜ ᱟᱠᱟᱫᱼᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱢᱟᱲᱟᱝ ᱥᱮᱫ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ 44th years 2 days football tournament, cultural and annual sports program 2025 at post Bara Asti, PS Gurabandha, East Singhbhum, Jharkhand ᱫᱤᱥᱚᱢ ᱯᱟᱲᱟᱜ ᱠᱟᱱᱟ᱾ ᱟᱨ ᱛᱟᱹᱨᱤᱠᱷ ᱵᱚᱱ ᱧᱮᱞ ᱠᱷᱟᱱ ᱫᱚ 25 ᱚᱠᱴᱳᱵᱚᱨ ᱟᱨ 26 ᱚᱠᱴᱳᱵᱚᱨ 2025, ᱵᱟᱨᱥᱤᱧ ᱛᱟᱵᱚᱱ ᱢᱮᱱᱟᱜ ᱯᱷᱩᱴᱵᱚᱞ ᱮᱱᱮᱡ, 25-26 ᱚᱠᱴᱳᱵᱚᱨ 2025, ᱢᱮᱱᱫᱚ ᱟᱹᱰᱤ ᱥᱩᱨ ᱫᱤᱱ ᱨᱮᱜᱮ᱾ ᱴᱤᱢ ᱠᱚ ᱠᱷᱚᱡᱽ ᱞᱮᱫᱼᱟ 16ᱴᱤ, ᱟᱨ ᱥᱤᱨᱯᱷᱟᱹ ᱢᱮᱱᱟᱜ ᱟᱠᱟᱫᱼᱟ, ᱯᱨᱟᱭᱤᱡᱽ ᱢᱮᱱᱟᱜ ᱟᱠᱟᱫᱼᱟ, ᱯᱷᱟᱥᱴ ᱯᱨᱟᱭᱤᱡᱽ 3 ᱞᱟᱠᱷ ᱴᱟᱠᱟ, ᱥᱮᱠᱮᱱᱰ ᱯᱨᱟᱭᱤᱡᱽ 2 ᱞᱟᱠᱷ ᱴᱟᱠᱟ, ᱛᱷᱟᱨᱰ ᱯᱨᱟᱭᱤᱡᱽ 80,000 ᱴᱟᱠᱟ, ᱯᱷᱳᱨᱛᱷ ᱯᱨᱟᱭᱤᱡᱽ ᱦᱚᱸ 80,000 ᱴᱟᱠᱟ ᱢᱮᱱᱟᱜ ᱟᱠᱟᱫᱼᱟ᱾ ᱟᱨ ᱜᱨᱩᱯ ᱮ, ᱜᱨᱩᱯ ᱵᱤ ᱱᱚᱝᱠᱟ ᱥᱤᱥᱴᱮᱢ ᱱᱟᱦᱟᱜ ᱢᱮᱱᱟᱜ ᱟᱠᱟᱫ ᱛᱟᱵᱚᱱ᱾ 25 ᱛᱟᱹᱨᱤᱠᱷ ᱮ ᱮᱱᱮᱡᱼᱟ ᱜᱨᱩᱯ ᱮ ᱟᱨ 26 ᱛᱟᱹᱨᱤᱠᱷ ᱮ ᱮᱱᱮᱡᱼᱟ ᱜᱨᱩᱯ ᱵᱤ᱾ ᱯᱩᱭᱞᱩ ᱨᱮ ᱡᱩᱫᱤ ᱵᱚᱱ ᱧᱮᱞ ᱠᱷᱟᱱ ᱫᱚ 25 ᱚᱠᱴᱳᱵᱚᱨ 2025 ᱦᱮᱸ ᱪᱮ ᱜᱨᱩᱯ ᱮ ᱢᱮᱱᱟᱜ ᱟᱠᱟᱫᱼᱟ, ᱥᱟᱴᱟᱨᱰᱮ ᱦᱤᱞᱳᱜ ᱯᱟᱲᱟᱜ ᱠᱟᱱᱟ᱾ ᱯᱩᱭᱞᱩ ᱨᱮ ᱡᱩᱫᱤ ᱵᱚᱱ ᱧᱮᱞ ᱠᱷᱟᱱ ᱫᱚ ᱮᱛᱚᱦᱚᱵ ᱢᱮᱪ ᱞᱮᱠᱟᱛᱮ ᱱᱟᱜ ᱠᱤᱱ ᱮᱱᱮᱡᱼᱟ ᱵᱞᱟᱠ ᱯᱟᱱᱛᱷᱟᱨ FC ᱥᱟᱶᱛᱮ SM sporting Odisha. ᱟᱨ ᱱᱩᱠᱤᱱᱟᱜ ᱮᱱᱮᱡ ᱴᱟᱭᱤᱢ ᱫᱚ 9ᱴᱟ AM ᱠᱷᱚᱱ 9:40 AM, ᱢᱮᱱᱫᱚ 40 ᱢᱤᱱᱤᱴ ᱠᱟᱛᱮ ᱛᱟᱵᱚᱱ ᱮᱱᱮᱡ ᱫᱚ ᱱᱟᱦᱟᱜ ᱢᱮᱱᱟᱜ ᱟᱠᱟᱫᱼᱟ᱾ ᱚᱱᱟ ᱯᱚᱨᱮ ᱫᱚᱥᱟᱨ ᱢᱮᱪ ᱞᱮᱠᱟᱛᱮ ᱱᱟᱦᱟᱜ ᱠᱤᱱ ᱮᱱᱮᱡᱼᱟ BLS football academy ᱥᱟᱶᱛᱮ ᱠᱤᱝᱯᱷᱤᱥᱟᱨ FC ᱯᱚᱴᱠᱟ᱾ ᱟᱨ ᱱᱩᱠᱤᱱᱟᱜ ᱮᱱᱮᱡ ᱴᱟᱭᱤᱢ ᱫᱚ 9:45 AM ᱠᱷᱚᱱ 10:25 AM᱾ ᱚᱱᱟ ᱯᱚᱨᱮ ᱛᱮᱥᱟᱨ ᱢᱮᱪ ᱞᱮᱠᱟᱛᱮ ᱫᱚ ᱱᱟᱦᱟᱜ ᱠᱤᱱ ᱮᱱᱮᱡᱼᱟ JM sporting Odisha ᱥᱟᱶᱛᱮ SNFC GDS᱾ ᱟᱨ ᱱᱩᱠᱤᱱᱟᱜ ᱮᱱᱮᱡ ᱴᱟᱭᱤᱢ ᱫᱚ 10:30 AM ᱠᱷᱚᱱ 11:10 AM᱾ ᱚᱱᱟ ᱯᱚᱨᱮ ᱢᱩᱪᱟᱹᱫ ᱜᱮᱢ, ᱯᱩᱱᱟᱹᱜ ᱢᱮᱪ ᱞᱮᱠᱟ ᱛᱮᱫᱚ ᱱᱟᱦᱟᱜ ᱠᱤᱱ ᱮᱱᱮᱡᱼᱟ ᱞᱮᱴ ᱵᱟᱥᱟᱱᱛ ᱥᱯᱳᱨᱴᱤᱝ ᱥᱟᱶᱛᱮ ᱢᱚᱭᱫᱟᱱ ᱵᱟᱫᱥᱟ ᱳᱰᱤᱥᱟ᱾ ᱟᱨ ᱱᱩᱠᱤᱱᱟᱜ ᱮᱱᱮᱡ ᱴᱟᱭᱤᱢ ᱫᱚ 11:15 AM ᱠᱷᱚᱱ 11:55 AM᱾ ᱛᱚ ᱱᱚᱜᱼᱚ ᱱᱚᱝᱠᱟ ᱡᱟᱦᱟᱸ ᱪᱮ 25 ᱛᱟᱹᱨᱤᱠᱷ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ, ᱟᱹᱰᱤ ᱱᱟᱯᱟᱭ ᱜᱮ ᱤᱱᱟᱹ ᱦᱤᱞᱳᱜ ᱮᱱᱮᱡ ᱦᱩᱭᱩᱜᱼᱟ᱾ ᱚᱱᱟ ᱯᱚᱨᱮ ᱡᱩᱫᱤ ᱵᱚᱱ ᱧᱮᱞ ᱠᱷᱟᱱ 26 ᱛᱟᱹᱨᱤᱠᱷ, 26 ᱚᱠᱴᱳᱵᱚᱨ 2025, ᱢᱮᱱᱫᱚ ᱥᱟᱱᱰᱮ ᱦᱤᱞᱳᱜ ᱜᱨᱩᱯ B ᱱᱟᱦᱟᱜ ᱛᱟᱠᱚ ᱮᱱᱮᱡ ᱢᱮᱱᱟᱜ ᱟᱠᱟᱫᱼᱟ᱾ ᱮᱛᱚᱦᱚᱵ ᱢᱮᱪ ᱞᱮᱠᱟᱛᱮ ᱱᱟᱦᱟᱜ ᱠᱤᱱ ᱮᱱᱮᱡᱼᱟ ᱥᱟᱠᱟᱞᱟᱠᱟ ᱵᱩᱢ ᱵᱩᱢ ᱥᱟᱶᱛᱮ ᱥᱟᱹᱜᱩᱱ ᱵᱨᱳ ᱵᱷᱟᱹᱴᱤᱱ᱾ ᱟᱨ ᱱᱩᱠᱤᱱᱟᱜ ᱮᱱᱮᱡ ᱴᱟᱭᱤᱢ ᱫᱚ 8:30 AM ᱠᱷᱚᱱ 9:10 AM᱾ ᱤᱱᱟᱹ ᱦᱤᱞᱳᱜ ᱫᱚ ᱱᱟᱦᱟᱜ 8:30 AM ᱠᱷᱚᱱ ᱢᱮᱪ ᱥᱴᱟᱨᱴᱤᱝᱚᱜᱼᱟ, ᱪᱮᱫᱟᱜ ᱥᱮ ᱢᱩᱪᱟᱹᱫ ᱫᱤᱱ ᱠᱟᱱᱟ, ᱯᱷᱟᱭᱱᱮᱞ ᱫᱤᱱ ᱠᱟᱱᱟ᱾ ᱚᱱᱟ ᱯᱚᱨᱮ ᱫᱚᱥᱟᱨ ᱢᱮᱪ ᱞᱮᱠᱟᱛᱮ ᱱᱟᱦᱟᱜ ᱠᱤᱱ ᱮᱱᱮᱡᱼᱟ ᱟᱡᱽᱱᱟᱵᱤ FC Rajnagar ᱥᱟᱶᱛᱮ ᱢᱟᱦᱟᱞᱤ ᱵᱨᱳ FC ᱥᱟᱹᱨᱟᱹᱭᱠᱮᱞᱟ᱾ ᱟᱨ ᱱᱩᱠᱤᱱᱟᱜ ᱮᱱᱮᱡ ᱴᱟᱭᱤᱢ ᱫᱚ 9:15 AM ᱠᱷᱚᱱ 9:55 AM᱾ ᱚᱱᱟ ᱯᱚᱨᱮ ᱛᱮᱥᱟᱨ ᱢᱮᱪ ᱞᱮᱠᱟ ᱛᱮᱫᱚ ᱱᱟᱦᱟᱜ ᱠᱤᱱ ᱮᱱᱮᱡᱼᱟ AC Black ᱴᱮᱞᱠᱳ ᱥᱟᱶᱛᱮ ᱣᱟᱞᱢᱤᱠᱤ ᱱᱚᱜᱚᱨ ᱠᱚᱴᱚᱠ ᱳᱰᱤᱥᱟ᱾ ᱟᱨ ᱱᱩᱠᱤᱱᱟᱜ ᱮᱱᱮᱡ ᱴᱟᱭᱤᱢ ᱫᱚ 10ᱴᱟ AM ᱠᱷᱚᱱ 10:40 AM᱾ ᱚᱱᱟ ᱯᱚᱨᱮ ᱯᱩᱱᱟᱹᱜ ᱢᱮᱪ ᱞᱮᱠᱟ ᱛᱮᱫᱚ ᱱᱟᱦᱟᱜ ᱠᱤᱱ ᱮᱱᱮᱡᱼᱟ ᱵᱞᱩ ᱨᱟᱭᱰᱟᱨ ABFC ᱥᱩᱱᱫᱚᱨᱜᱚᱲ ᱳᱰᱤᱥᱟ ᱥᱟᱶᱛᱮ ᱵᱞᱟᱠ ᱦᱤᱞ FC ᱠᱟᱞᱟᱯᱟᱦᱟᱲᱤ᱾ ᱟᱨ ᱱᱩᱠᱤᱱᱟᱜ ᱮᱱᱮᱡ ᱴᱟᱭᱤᱢ ᱫᱚ 10:45 AM ᱠᱷᱚᱱ 11:25 AM᱾ ᱟᱨ ᱚᱨᱜᱟᱱᱟᱭᱤᱡᱽ ᱟᱠᱟᱫᱼᱟ ᱠᱚ ᱵᱟᱲᱟ ᱟᱥᱛᱤ ᱯᱷᱩᱴᱵᱚᱞ ᱠᱞᱟᱵᱽ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱵᱟᱲᱟ ᱟᱥᱛᱤ ᱨᱤᱱ ᱠᱚᱢᱤᱴᱤ ᱠᱚᱲᱟ ᱠᱚ ᱥᱟᱡᱟᱣ ᱥᱟᱯᱲᱟᱣ ᱟᱠᱟᱫᱼᱟ ᱠᱚ ᱱᱚᱣᱟ ᱵᱟᱨᱥᱤᱧ ᱯᱷᱩᱴᱵᱚᱞ ᱴᱩᱨᱱᱟᱢᱮᱱᱴ 25 ᱚᱠᱴᱳᱵᱚᱨ ᱟᱨ 26 ᱚᱠᱴᱳᱵᱚᱨ᱾ ᱟᱹᱰᱤ ᱱᱟᱯᱟᱭ ᱱᱟᱯᱟᱭ ᱴᱤᱢ ᱠᱚᱜᱮ ᱢᱮᱱᱟᱜ ᱟᱠᱟᱫ ᱠᱚᱣᱟ, ᱡᱟᱦᱟᱸ ᱞᱮᱠᱟ AC Black ᱴᱮᱞᱠᱳ, ᱠᱤᱝ ᱯᱷᱤᱥᱟᱨ FC ᱯᱚᱴᱠᱟ ᱦᱚᱸ ᱢᱮᱱᱟᱭ ᱜᱮᱭᱟ, ᱥᱟᱶᱛᱮ ᱵᱞᱟᱠ ᱦᱤᱞ FC ᱠᱟᱞᱟᱯᱟᱦᱟᱲᱤ ᱦᱚᱸ ᱢᱮᱱᱟᱜ ᱟᱠᱟᱫᱮᱭᱟ, SM sporting ᱡᱟᱦᱟᱸ ᱪᱮ ᱳᱰᱤᱥᱟ ᱴᱤᱢ, ᱱᱩᱭ ᱦᱚᱸ ᱢᱮᱱᱟᱜ ᱟᱠᱟᱫᱮ ᱜᱮᱭᱟ᱾ ᱟᱹᱰᱤ ᱱᱟᱯᱟᱭ ᱱᱟᱯᱟᱭ ᱴᱤᱢ ᱠᱚᱜᱮ ᱡᱟᱦᱟᱸ ᱪᱮ ᱥᱮᱞᱮᱫ ᱨᱮ ᱢᱮᱱᱟᱜ ᱟᱠᱟᱫ ᱠᱚᱣᱟ᱾ ᱟᱹᱰᱤ ᱱᱟᱯᱟᱭ ᱜᱮ ᱮᱱᱮᱡ ᱦᱩᱭ ᱥᱟᱹᱛᱚᱜᱼᱟ, ᱪᱮᱫᱟᱜ ᱥᱮ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱᱟ᱾ ᱛᱚ ᱱᱚᱜᱼᱚ ᱱᱚᱝᱠᱟ ᱡᱟᱦᱟᱸ ᱪᱮ 16ᱴᱤ ᱴᱤᱢ ᱱᱟᱦᱟᱜ ᱠᱚ ᱥᱮᱴᱮᱨ ᱟᱠᱟᱱᱟ᱾ ᱟᱹᱰᱤ ᱱᱟᱯᱟᱭ ᱜᱮ ᱱᱟᱦᱟᱜ ᱛᱟᱵᱚᱱ ᱮᱱᱮᱡ ᱠᱚᱫᱚ ᱦᱩᱭ ᱥᱟᱹᱛᱚᱜᱼᱟ, ᱟᱹᱰᱤ ᱱᱟᱯᱟᱭ ᱜᱮ 25 ᱛᱟᱹᱨᱤᱠᱷ ᱟᱨ 26 ᱛᱟᱹᱨᱤᱠᱷ᱾ ᱛᱚ ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟᱹᱧ ᱡᱟᱦᱟᱸ ᱪᱮ ᱱᱚᱣᱟ ᱛᱮᱦᱮᱧᱟᱜ ᱴᱟᱭ ᱥᱤᱴ ᱯᱤᱠᱪᱟᱨ ᱵᱷᱤᱰᱤᱭᱳ ᱨᱮ ᱡᱟᱦᱟᱸ ᱱᱚᱣᱟ ᱵᱟᱲᱟ ᱟᱥᱛᱤ ᱟᱹᱛᱩ ᱨᱮᱱᱟᱜ ᱡᱟᱦᱟᱸ ᱱᱚᱣᱟ ᱯᱷᱩᱴᱵᱚᱞ ᱮᱱᱮᱡ ᱟᱹᱰᱤ ᱱᱟᱯᱟᱭ ᱜᱮ ᱱᱟᱦᱟᱜ ᱠᱚ ᱥᱟᱡᱟᱣ ᱥᱟᱯᱲᱟᱣ ᱟᱠᱟᱫ, ᱚᱸᱰᱮ ᱨᱮᱱ ᱠᱚᱢᱤᱴᱤ ᱠᱚᱲᱟ ᱠᱚ ᱟᱹᱰᱤ ᱱᱟᱯᱟᱭ, ᱟᱹᱰᱤ ᱵᱮᱥ ᱜᱮ ᱱᱟᱦᱟᱜ ᱛᱟᱵᱚᱱ ᱦᱩᱭᱩᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱞᱟᱹᱭᱟᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱢᱟᱲᱟᱝ ᱥᱮᱫ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾